ᱜᱟᱛᱮ ᱠᱚ, ᱟᱨ ᱢᱤᱫᱴᱤᱡ ᱱᱟᱣᱟ ᱵᱷᱤᱰᱤᱭᱳ ᱨᱮ ᱟᱯᱮ ᱡᱷᱚᱛᱚ ᱠᱚ ᱣᱮᱞᱠᱟᱢ᱾ ᱤᱧ ᱜᱮ ᱥᱩᱱᱤᱞ ᱟᱨ ᱟᱯᱮ ᱯᱮ ᱧᱮᱞᱮᱜᱼᱟ ᱟᱵᱚᱣᱟᱜ ᱱᱚᱣᱟ ᱟᱯᱱᱟᱨ ᱪᱮᱱᱮᱞ ᱚᱞ ᱥᱟᱱᱛᱟᱞᱤ ᱴᱤᱯᱥ᱾ ᱛᱚ ᱯᱷᱨᱮᱱᱰ, ᱱᱤᱭᱟᱹ ᱵᱷᱤᱰᱤᱭᱳ ᱨᱮ ᱤᱧᱟᱹᱜ ᱢᱚᱱᱮ ᱨᱮᱱᱟᱜ ᱛᱚᱨᱚᱯ ᱠᱷᱚᱱ ᱤᱢᱯᱚᱨᱴᱮᱱᱴ ᱠᱟᱛᱷᱟᱧ ᱥᱮᱭᱟᱨᱟ, ᱡᱟᱦᱟᱸ ᱫᱚ ᱟᱯᱮᱭᱟᱜ ᱞᱟᱭᱤᱯᱷ ᱨᱮ ᱠᱟᱹᱢᱤ ᱮᱢᱟᱭ᱾ ᱛᱚ ᱜᱟᱛᱮ ᱠᱚ, ᱧᱮᱞ ᱯᱮ, ᱱᱤᱛᱚᱜ ᱟᱯᱮ ᱤᱭᱩᱴᱩᱵᱤᱝ ᱠᱚᱨᱟᱣ ᱫᱟᱯᱮ ᱥᱮ ᱤᱭᱩᱴᱩᱵ ᱯᱞᱟᱴᱯᱷᱚᱨᱢ ᱥᱟᱶᱛᱮ ᱮᱴᱟᱜ ᱯᱞᱟᱴᱯᱷᱚᱨᱢ ᱨᱮ ᱠᱟᱹᱢᱤ ᱠᱟᱱᱟ ᱯᱮ, ᱚᱱᱟ ᱫᱚ ᱤᱧ ᱫᱚ ᱵᱟᱝ ᱤᱧ ᱞᱟᱹᱭ ᱮᱫᱟ᱾ ᱚᱱᱟ ᱜᱮᱧ ᱞᱟᱹᱭᱟ ᱡᱮ ᱟᱯᱮ ᱡᱩᱫᱤ ᱤᱭᱩᱴᱩᱵ ᱯᱞᱟᱴᱯᱷᱚᱨᱢ ᱨᱮ ᱠᱟᱹᱢᱤ ᱠᱟᱱ ᱠᱷᱟᱱ ᱯᱮ, ᱛᱟᱦᱚᱞᱮ ᱟᱯᱮ ᱤᱭᱩᱴᱩᱵ ᱯᱞᱟᱴᱯᱷᱚᱨᱢ ᱥᱟᱶᱛᱮ ᱮᱴᱟᱜ ᱯᱞᱟᱴᱯᱷᱚᱨᱢ ᱦᱚᱸ ᱠᱟᱹᱢᱤ ᱯᱮ᱾ ᱥᱟᱶᱛᱮ ᱤᱭᱩᱴᱩᱵ ᱨᱮ ᱤᱧ ᱞᱮᱠᱟ ᱟᱯᱮ ᱟᱞᱚᱯᱮ ᱜᱟᱹᱞᱛᱤᱭᱟ᱾ ᱟᱯᱮ ᱤᱧ ᱞᱮᱠᱟ ᱡᱩᱫᱤ ᱤᱱᱟᱹ ᱠᱚ ᱜᱟᱹᱞᱛᱤ ᱠᱚᱨᱟᱣ ᱟᱯᱮ ᱥᱮ, ᱛᱟᱦᱚᱞᱮ ᱟᱯᱮ ᱤᱭᱩᱴᱩᱵ ᱨᱮ ᱥᱟᱠᱥᱮᱥ ᱵᱟᱯᱮ ᱫᱟᱲᱮᱭᱟᱜᱼᱟ ᱯᱮ᱾ ᱟᱨ ᱤᱭᱩᱴᱩᱵ ᱨᱮ ᱟᱯᱮ ᱡᱩᱫᱤ ᱴᱷᱤᱠ ᱴᱷᱟᱠ ᱠᱟᱛᱮ ᱵᱷᱤᱭᱩᱥ ᱦᱤᱡᱩᱜ ᱠᱟᱱ ᱛᱟᱯᱮ ᱥᱮ, ᱤᱧ ᱞᱮᱠᱟ ᱤᱧ ᱡᱟᱦᱟᱸ ᱜᱟᱹᱞᱛᱤ ᱠᱚ ᱠᱚᱨᱟᱣ ᱠᱟᱫᱟ ᱥᱮ ᱡᱟᱦᱟᱸ ᱤᱧ ᱵᱷᱩᱞ ᱠᱚᱧ ᱠᱚᱨᱟᱣ ᱠᱟᱫᱟ, ᱚᱱᱟ ᱵᱷᱩᱞ ᱡᱩᱫᱤ ᱟᱯᱮ ᱠᱚᱨᱟᱣ ᱟᱯᱮ, ᱛᱟᱦᱚᱞᱮ ᱟᱯᱮ ᱤᱭᱩᱴᱩᱵ ᱨᱮ ᱥᱟᱠᱥᱮᱥ ᱧᱟᱢ ᱠᱷᱚᱱ ᱟᱹᱰᱤᱜᱟᱱ ᱛᱟᱭᱱᱚᱢ ᱨᱮ ᱛᱟᱦᱮᱱᱟᱯᱮ᱾ ᱛᱚ ᱚᱱᱟ ᱠᱷᱟᱹᱛᱤᱨ ᱛᱮ ᱟᱯᱮᱧ ᱥᱟᱡᱮᱥᱴ ᱯᱮᱭᱟ, ᱤᱧ ᱞᱮᱠᱟ ᱟᱯᱮ ᱛᱤᱥ ᱦᱚᱸ ᱟᱞᱚᱯᱮ ᱜᱟᱹᱞᱛᱤᱭᱟ᱾ ᱧᱮᱞ ᱯᱮ, ᱤᱧ ᱜᱟᱹᱞᱛᱤ ᱠᱷᱚᱱᱟᱜ ᱤᱧ ᱥᱤᱠᱥᱮᱱ ᱦᱟᱛᱟᱣᱟ, ᱜᱟᱹᱞᱛᱤ ᱠᱷᱚᱱᱟᱜ ᱟᱯᱮ ᱱᱚᱞᱮᱡᱽ ᱦᱟᱛᱟᱣ ᱯᱮ, ᱤᱧ ᱦᱚᱸᱧ ᱦᱟᱛᱟᱣᱟ, ᱟᱯᱮ ᱦᱚᱸ ᱦᱟᱛᱟᱣ ᱯᱮ᱾ ᱟᱨᱚ ᱡᱟᱦᱟᱸᱭ ᱦᱤᱡᱩᱜ ᱠᱟᱱᱟ ᱠᱚ, ᱱᱩᱠᱩ ᱦᱚᱸ ᱟᱯᱮ ᱢᱳᱴᱤᱵᱷᱮᱥᱚᱱ ᱮᱢᱟ ᱠᱚᱣᱟ ᱯᱮ, ᱥᱮᱭᱟᱨ ᱟᱠᱚᱣᱟ ᱯᱮ, ᱡᱮ ᱟᱯᱮ ᱤᱧ ᱠᱷᱚᱱ ᱜᱟᱹᱞᱛᱤ ᱠᱚ ᱮᱵᱷᱚᱭᱮᱰ ᱟᱯᱮ, ᱮᱵᱷᱚᱭᱮᱰ ᱠᱟᱛᱮ ᱪᱟᱞᱟᱜ ᱟᱯᱮ ᱟᱨ ᱮᱵᱷᱚᱭᱮᱰ ᱠᱟᱛᱮ ᱠᱟᱹᱢᱤᱭᱟᱯᱮ, ᱛᱟᱦᱚᱞᱮ ᱟᱯᱮ ᱤᱭᱩᱴᱩᱵ ᱯᱞᱟᱴᱯᱷᱚᱨᱢ ᱨᱮ ᱴᱤᱠᱟᱹᱣ ᱛᱟᱦᱮᱱ ᱢᱤᱫᱴᱤᱝ ᱞᱚᱝ ᱴᱟᱨᱢ ᱫᱷᱟᱹᱨᱤᱡ ᱛᱟᱦᱮᱱᱟ᱾ ᱛᱚ ᱚᱱᱟᱜᱮ ᱟᱯᱮᱧ ᱥᱟᱡᱮᱥᱴ ᱯᱮᱭᱟ, ᱟᱯᱮ ᱜᱟᱹᱞᱛᱤ ᱠᱚ ᱟᱯᱮ ᱯᱟᱸᱡᱟ ᱩᱰᱩᱠᱟᱯᱮ, ᱪᱮᱫ ᱪᱮᱫ ᱜᱟᱹᱞᱛᱤ ᱫᱟᱯᱮ ᱟᱨ ᱤᱱᱟᱹ ᱜᱟᱹᱞᱛᱤ ᱠᱚᱨᱟᱣ ᱡᱮᱱᱚ ᱱᱮᱠᱥᱴ ᱴᱟᱭᱤᱢ ᱨᱮ ᱵᱟᱝ ᱦᱩᱭᱩᱜ ᱢᱟ᱾ ᱟᱨ ᱤᱱᱟᱹ ᱠᱚ ᱜᱟᱹᱞᱛᱤ ᱠᱚ ᱟᱯᱮ ᱯᱟᱸᱡᱟ ᱩᱰᱩᱠ ᱦᱩᱭᱩᱜ ᱛᱟᱯᱮᱭᱟ, ᱟᱨ ᱩᱰᱩᱠ ᱠᱟᱛᱮᱫ ᱟᱯᱮ ᱱᱚᱣᱟ ᱠᱚ ᱯᱩᱨᱟᱹ ᱢᱟᱨᱠ ᱮᱢ ᱦᱩᱭᱩᱜ ᱛᱟᱯᱮᱭᱟ᱾ ᱢᱟᱨᱠ ᱮᱢ ᱠᱟᱛᱮᱫ ᱟᱫᱚ ᱱᱮᱠᱥᱴ ᱴᱟᱭᱤᱢ ᱨᱮ ᱱᱚᱝᱠᱟ ᱰᱤᱥᱟᱭᱤᱰ ᱟᱯᱮ ᱡᱮ ᱤᱧ ᱤᱱᱟᱹ ᱠᱚ ᱜᱟᱹᱞᱛᱤ ᱵᱟᱝ ᱜᱤᱧ ᱠᱚᱨᱟᱭᱟ᱾ ᱟᱯᱮ ᱦᱚᱸ ᱚᱱᱮ ᱚᱱᱠᱟ ᱜᱮ ᱵᱷᱟᱵᱟᱭᱟᱯᱮ ᱟᱨ ᱥᱳᱪ ᱠᱟᱛᱮ ᱜᱮ ᱱᱚᱝᱠᱟ ᱠᱚᱨᱟᱣ ᱯᱮ᱾ ᱱᱤᱛᱚᱜ ᱧᱮᱞᱟᱢ ᱴᱨᱮᱱᱰᱤᱝ ᱨᱮ ᱮᱴᱟᱜ ᱤᱭᱩᱴᱩᱵᱟᱨ ᱪᱮᱫᱠᱟ ᱥᱴᱨᱟᱴᱮᱡᱤ ᱛᱮ ᱠᱟᱹᱢᱤ ᱠᱟᱛᱮᱫ ᱢᱟᱲᱟᱝᱚᱜ ᱠᱟᱱᱟᱭ, ᱥᱮ ᱪᱮᱫᱠᱟ ᱟᱡ ᱢᱟᱱᱮ ᱯᱨᱤᱯᱟᱨᱮᱥᱚᱱ ᱦᱟᱛᱟᱣ ᱠᱟᱛᱮᱫ ᱵᱷᱤᱰᱤᱭᱳ ᱠᱚ ᱟᱯᱞᱳᱰ ᱮᱫᱟᱭ, ᱛᱮᱭᱟᱨᱮᱫᱟᱭ, ᱪᱮᱫ ᱪᱮᱫ ᱴᱚᱯᱤᱠ ᱠᱚ ᱟᱹᱜᱩᱭᱮᱫᱟ᱾ ᱟᱯᱮ ᱦᱚᱸ ᱚᱱᱮ ᱚᱱᱟ ᱴᱚᱯᱤᱠ ᱠᱚᱜᱮ ᱦᱟᱹᱱᱤ ᱢᱟᱱᱮ ᱢᱤᱫᱴᱤᱝ ᱚᱠᱚᱭ ᱯᱚᱯᱩᱞᱟᱨ ᱤᱭᱩᱴᱩᱵᱟᱨ ᱡᱮᱨᱚᱠᱚᱢ ᱨᱮᱜᱩᱞᱟᱨᱤᱴᱤ ᱢᱮᱱᱴᱮᱱ ᱮᱫᱟᱭ ᱥᱮ ᱪᱮᱫ ᱪᱮᱫ ᱵᱷᱟᱹᱜᱤ ᱵᱷᱟᱹᱜᱤ ᱥᱮᱭ ᱥᱮᱭ ᱠᱚᱱᱴᱮᱱᱴ ᱮ ᱮᱢᱮᱫᱼᱟ, ᱟᱯᱮ ᱦᱚᱸ ᱤᱱᱠᱟᱹᱱ ᱠᱚᱱᱴᱮᱱᱴ ᱜᱮ ᱮᱢ ᱨᱮᱱᱟᱜ ᱠᱳᱥᱤᱥ ᱟᱯᱮ᱾ ᱱᱤᱛᱚᱜ ᱤᱭᱩᱴᱩᱵ ᱯᱞᱟᱴᱯᱷᱚᱨᱢ ᱨᱮ ᱟᱯᱮ ᱡᱩᱫᱤ ᱧᱮᱞᱟᱯᱮ ᱚᱠᱟ ᱨᱤᱞᱮᱴᱮᱰ ᱵᱷᱤᱰᱤᱭᱳ ᱦᱚᱲ ᱠᱚ ᱡᱟᱹᱥᱛᱤ ᱠᱩᱥᱤᱭᱟᱜ ᱠᱟᱱᱟ ᱠᱚ, ᱛᱚ ᱟᱯᱮ ᱦᱚᱸ ᱤᱱᱟᱹ ᱨᱤᱞᱮᱴᱮᱰ ᱵᱷᱤᱰᱤᱭᱳ ᱜᱮ ᱵᱮᱱᱟᱣ ᱨᱮᱱᱟᱜ ᱠᱳᱥᱤᱥ ᱟᱯᱮ᱾ ᱟᱥᱟᱭ ᱫᱟᱹᱧ ᱟᱯᱮ ᱦᱚᱸ ᱫᱟᱲᱮᱭᱟᱜ ᱟᱯᱮ᱾ ᱦᱟᱹᱱᱤ ᱦᱚᱸ ᱫᱟᱲᱮᱭᱟᱜ ᱠᱟᱱᱟᱭ, ᱟᱢ ᱦᱚᱸᱢ ᱫᱟᱲᱮᱭᱟᱜᱼᱟ, ᱤᱧ ᱦᱚᱸᱧ ᱫᱟᱲᱮᱭᱟᱜᱼᱟ, ᱟᱨᱚ ᱡᱟᱦᱟᱸ ᱛᱤᱱᱟᱹᱜ ᱜᱮ ᱦᱤᱡᱩᱜᱼᱟ ᱡᱚᱛᱚ ᱦᱚᱲ ᱜᱮ ᱫᱟᱲᱮᱭᱟᱜᱼᱟ᱾ ᱛᱚᱵᱮ ᱟᱯᱮ ᱣᱮᱴ, ᱫᱷᱳᱨᱡᱚ ᱥᱚᱠᱛᱤ ᱛᱤᱱᱟᱹᱜ ᱦᱮᱱᱟᱜ ᱛᱟᱯᱮᱭᱟ, ᱱᱚᱣᱟ ᱜᱮ ᱦᱩᱭᱩᱜ ᱠᱟᱱᱟ ᱵᱤᱵᱮᱪᱪᱚ ᱵᱤᱥᱚᱭ ᱫᱚ᱾ ᱛᱚ ᱧᱮᱞ ᱯᱮ ᱚᱠᱚᱭᱟᱜ ᱢᱟᱭᱤᱱᱰ ᱨᱮ ᱪᱮᱫ ᱞᱮᱠᱟ ᱪᱟᱹᱞᱩᱜ ᱠᱟᱱᱟ, ᱮᱵᱟᱨᱮ ᱚᱱᱟ ᱣᱮᱴ ᱠᱟᱛᱮᱫ ᱢᱳᱴᱤᱵᱷᱮᱥᱚᱱ ᱦᱟᱛᱟᱣ ᱟᱨ ᱵᱟᱲᱟᱣ ᱠᱟᱛᱮᱫ ᱡᱳᱥ ᱠᱚ ᱛᱟᱦᱮᱸ ᱫᱚᱨᱠᱟᱨ ᱜᱮ ᱠᱟᱱᱟ᱾ ᱟᱨ ᱤᱱᱟᱹ ᱫᱚ ᱫᱚᱨᱠᱟᱨ ᱜᱮ ᱠᱟᱱᱟ ᱟᱵᱚᱣᱟᱜ ᱞᱟᱭᱤᱯᱷ ᱨᱮ᱾ ᱛᱚ ᱤᱱᱟᱹ ᱠᱚ ᱛᱟᱦᱮᱸ ᱞᱮᱠᱷᱟᱱ ᱜᱮ ᱟᱢ ᱤᱭᱩᱴᱩᱵᱽ ᱨᱮ ᱥᱟᱠᱥᱮᱥ ᱧᱟᱢ ᱠᱷᱚᱱ ᱫᱚ ᱚᱠᱚᱭ ᱦᱚᱸ ᱵᱟᱭ ᱟᱴᱠᱟᱣ ᱫᱟᱲᱮᱭᱟᱢᱟᱭ᱾ ᱟᱯᱮ ᱧᱮᱞᱟᱯᱮ ᱚᱠᱟ ᱠᱚ ᱜᱟᱹᱞᱛᱤ ᱫᱟᱯᱮ, ᱤᱱᱟᱹ ᱠᱚ ᱜᱟᱹᱞᱛᱤ ᱡᱮᱱᱚ ᱱᱮᱠᱥᱴ ᱴᱟᱭᱤᱢ ᱨᱮ ᱵᱟᱝ ᱦᱩᱭᱩᱜ ᱢᱟ᱾